ᱯᱩᱨᱤ ᱡᱷᱟᱹᱞᱤ ᱥᱮ ᱦᱟᱹᱠᱩ ᱡᱷᱟᱹᱞᱤ? ᱦᱟᱹᱴᱭᱟᱹ ᱞᱤᱧ ᱦᱮᱡ ᱠᱟᱱᱟ, ᱱᱚᱜᱼᱚᱭ ᱯᱮ ᱧᱮᱞ ᱫᱟᱲᱮᱭᱟᱜᱼᱟ, ᱱᱚᱜᱼᱚ ᱱᱚᱝᱠᱟ ᱢᱮᱱᱟᱜᱼᱟ᱾ ᱱᱤᱛᱚᱜ ᱥᱴᱮᱰᱤᱭᱟᱢ ᱥᱮᱫ ᱜᱮᱞᱤᱧ ᱵᱚᱞᱚᱜ ᱠᱟᱱᱟ ᱟᱨ ᱱᱩᱭ ᱠᱚᱲᱟ ᱡᱮᱠᱮᱴ ᱞᱤᱧ ᱦᱟᱛᱟᱣ᱾ ᱛᱚ ᱜᱟᱛᱮ ᱠᱚ, ᱟᱯᱮ ᱥᱟᱱᱟᱢ ᱠᱚ ᱥᱟᱹᱜᱩᱱ ᱫᱟᱨᱟᱢ ᱢᱮᱱᱟᱜᱼᱟ ᱢᱤᱫᱴᱮᱡ ᱱᱟᱣᱟᱱᱟᱜ ᱵᱞᱚᱜ ᱵᱷᱤᱰᱤᱭᱳ ᱨᱮ᱾ ᱟᱨ ᱱᱚᱣᱟ ᱵᱷᱤᱰᱤᱭᱳ ᱫᱚ ᱦᱚᱨᱚᱜ ᱟᱹᱭᱠᱟᱹᱣ ᱢᱮ᱾ ᱚᱠᱚᱭᱱᱟᱭ ᱩᱱᱤ? ᱢᱮ ᱦᱚᱨᱚᱜ, ᱚᱠᱚᱭ ᱴᱷᱮᱱ ᱜᱟᱞᱢᱟᱨᱟᱜ ᱠᱟᱱᱟ? ᱢᱮᱛᱟᱭ ᱢᱮ, ᱤᱭᱟᱹ, ᱠᱚᱞ ᱟᱭ ᱛᱩᱨᱟᱹᱛ᱾ ᱢᱮᱛᱟᱭ ᱠᱟᱱ ᱛᱟᱦᱮᱱᱤᱧ ᱦᱚᱨᱚᱜ ᱢᱮ, ᱟᱫᱚ ᱵᱟᱭ ᱦᱚᱨᱚᱜ ᱞᱮᱫᱟ᱾ ᱟᱨ ᱱᱚᱜᱼᱚ ᱱᱚᱣᱟ ᱠᱚᱨᱮ ᱱᱟᱠᱲᱟ ᱦᱟᱥᱟ ᱠᱚ ᱟᱹᱠᱷᱨᱤᱧ ᱵᱟᱲᱟᱭ ᱫᱟᱠᱚ, ᱧᱮᱞ ᱫᱟᱲᱮᱭᱟᱜ ᱯᱮ, ᱟᱹᱰᱤ ᱢᱚᱡᱽ ᱢᱚᱡᱽ ᱱᱟᱠᱲᱟ ᱦᱟᱥᱟ᱾ ᱱᱚᱛᱮᱱᱟᱜ ᱦᱟᱹᱴᱭᱟᱹ ᱟᱭᱢᱟ ᱫᱤᱱ ᱠᱷᱚᱱ ᱵᱟᱹᱞᱤᱧ ᱦᱮᱡ ᱠᱟᱱᱟ, ᱟᱫᱚ ᱚᱱᱟᱛᱮ ᱱᱚᱛᱮ ᱞᱤᱧ ᱦᱮᱡ ᱠᱟᱱᱟ, ᱵᱚᱞᱮ ᱪᱮᱫ ᱞᱮᱠᱟ ᱞᱟᱜᱟᱣ ᱵᱟᱲᱟᱣ ᱠᱟᱱᱟ᱾ ᱱᱚᱜᱼᱚ ᱱᱚᱝᱠᱟ ᱞᱟᱜᱟᱣ ᱠᱟᱱᱟ, ᱯᱮ ᱧᱮᱞ ᱫᱟᱲᱮᱭᱟᱜᱼᱟ᱾ 170 रुपए, बड़े लोगों की जम्पर जैकेट मात्र 170 रुपए, छोटे बच्चे लोगों की जम्पर जैकेट मात्र 120 रुपए। आइए, ᱱᱚᱰᱮ ᱟᱹᱥᱤ ᱢᱮ, ᱱᱚᱰᱮ, ᱱᱚᱰᱮ ᱟᱹᱥᱤ᱾ और खरीदारी कीजिए। हर कलर, हर डिजाइन पे जम्पर जैकेट हम लेकर आए हैं। आइए, प्रचार केंद्र पर आइए। राजा भैया की प्रचार गाड़ी आ गया है। प्रचार गाड़ी के पास आइए, देखिए, चुनिए, खरीदिए और खरीदारी कीजिए। আসুন, প্রচার গাড়ি, প্রচার কেন্দ্র। ᱟᱭᱢᱟ ᱫᱤᱱ ᱠᱷᱚᱱ ᱵᱟᱹᱞᱤᱧ ᱦᱮᱡ ᱵᱟᱲᱟᱣ ᱠᱟᱱᱟ, ᱱᱚᱛᱮ ᱨᱮ ᱵᱚᱞᱮ ᱦᱟᱹᱴᱭᱟᱹ ᱞᱤᱧ ᱧᱮᱞ ᱧᱚᱜ ᱮᱫᱟ ᱛᱷᱚᱲᱟ, ᱟᱯᱮ ᱦᱚᱸᱞᱤᱧ ᱩᱫᱩᱜ ᱟᱯᱮ ᱠᱟᱱᱟ᱾ ᱛᱮᱦᱮᱧ ᱫᱚ ᱥᱤᱨᱟᱢᱯᱩᱨ ᱦᱟᱹᱴᱭᱟᱹ ᱨᱮᱭᱟᱜ ᱵᱞᱚᱜ ᱵᱷᱤᱰᱤᱭᱳ ᱠᱟᱱᱟ᱾ ᱟᱨ ᱱᱚᱜᱼᱚ ᱱᱚᱝᱠᱟᱛᱮ ᱥᱩᱠᱨᱤ ᱡᱤᱞ ᱠᱚ ᱟᱹᱜᱩ ᱵᱟᱲᱟᱣ ᱠᱟᱫᱟ, ᱦᱟᱺᱰᱤ ᱠᱚ ᱟᱹᱜᱩ ᱵᱟᱲᱟᱣ ᱠᱟᱫᱟ, ᱧᱮᱞ ᱫᱟᱲᱮᱭᱟᱜᱼᱟ ᱯᱮ᱾ ᱚᱠᱟ ᱥᱮᱫ ᱞᱟᱝ ᱦᱟᱹᱴᱤᱭᱟ? ᱡᱤᱞ ᱠᱚ ᱢᱮᱱᱟᱜᱼᱟ, ᱪᱮᱫ ᱞᱮᱠᱟ ᱠᱤᱞᱳ ᱡᱤᱞ? ᱮᱱᱦᱚᱸ ᱵᱚᱨᱫᱷᱚᱢᱟᱱ ᱠᱷᱚᱱ ᱦᱚᱲ ᱵᱟᱠᱚ ᱦᱮᱡ ᱠᱟᱱ ᱛᱮ ᱤᱱᱟᱹᱜ ᱤᱭᱟᱹ ᱵᱟᱝ ᱟᱹᱭᱠᱟᱹᱜ ᱠᱟᱱᱟ, ᱦᱟᱝ? ᱦᱟᱛᱟᱣᱟᱞᱟᱝ? ᱪᱮᱫ ᱞᱮᱠᱟ ᱠᱮᱡᱤ ᱦᱳ? ᱦᱟᱣ᱾ ᱪᱮᱫ ᱞᱮᱠᱟ ᱠᱤᱞᱳ? 100 ᱴᱟᱠᱟ ᱯᱳᱣᱟ᱾ 100 ᱴᱟᱠᱟ? ᱢᱚᱛᱞᱚᱵ ᱛᱤᱱᱟᱹᱜ ᱭᱟ? ᱥᱩᱠᱨᱤ ᱡᱤᱞ ᱞᱤᱧ ᱠᱩᱞᱤ ᱠᱮᱫ ᱠᱚᱣᱟ, 100 ᱴᱟᱠᱟ ᱯᱳᱣᱟ, ᱭᱟᱱᱤ ᱠᱤ 400 ᱴᱟᱠᱟ ᱠᱮᱡᱤ᱾ ᱡᱚᱢ ᱫᱚ ᱵᱟᱹᱞᱤᱧ ᱡᱚᱢᱟ, ᱵᱚᱞᱮ ᱵᱟᱹᱞᱤᱧ ᱦᱟᱛᱟᱣᱟ᱾ ᱟᱹᱰᱤ ᱫᱟᱢ ᱟᱹᱭᱠᱟᱹᱜ ᱠᱟᱱᱟ, 400 ᱴᱟᱠᱟ ᱠᱮᱡᱤ ᱫᱚ ᱚᱠᱚᱭ ᱡᱚᱢᱟ? ᱮᱴᱟᱜ ᱵᱚᱨᱪᱚᱝ ᱡᱚᱢ ᱦᱩᱭᱩᱜᱼᱟ, ᱢᱮᱨᱚᱢ ᱡᱤᱞ ᱛᱟᱱᱮᱡ᱾ ᱚᱠᱟ ᱥᱮᱫ? ᱠᱩᱞᱤ ᱠᱚᱢ ᱥᱮ᱾ ᱵᱷᱤᱲ ᱯᱮ ᱧᱮᱞ ᱫᱟᱲᱮᱭᱟᱜᱼᱟ, ᱟᱹᱰᱤ ᱵᱷᱤᱲ ᱠᱟᱱᱟ᱾ ᱦᱚᱲ ᱠᱚ ᱵᱚᱨᱫᱷᱚᱢᱟᱱ ᱠᱷᱚᱱ ᱠᱚ ᱦᱮᱡ ᱠᱟᱱᱟ, ᱚᱱᱟᱛᱮ ᱟᱹᱰᱤ ᱵᱷᱤᱲ ᱟᱹᱭᱠᱟᱹᱜ ᱠᱟᱱᱟ, ᱱᱚᱜᱼᱚᱭ ᱯᱮ ᱧᱮᱞ ᱫᱟᱲᱮᱭᱟᱜᱼᱟ᱾ ᱟᱨ ᱚᱱᱟ ᱜᱟᱹᱞᱤ ᱛᱮ ᱱᱚᱜᱼᱚᱭ ᱫᱟᱜ ᱪᱟᱞᱟᱜ ᱠᱟᱱᱟ, ᱟᱹᱰᱤ ᱫᱤᱠᱠᱟᱛ ᱱᱚᱰᱮ ᱛᱟᱵᱚᱜ ᱟᱹᱭᱠᱟᱹᱜ ᱠᱟᱱᱟ, ᱦᱮᱸ᱾ ᱪᱮᱫ ᱞᱟᱝ ᱦᱟᱛᱟᱣᱟ ᱢᱟ ᱛᱚᱵᱮ ᱱᱤᱛᱚᱜ? ᱦᱩᱰᱤ? ᱱᱚᱜᱼᱚ ᱱᱚᱝᱠᱟ ᱛᱮᱯᱮ ᱧᱮᱞ ᱫᱟᱲᱮᱭᱟᱜᱼᱟ, ᱱᱚᱝᱠᱟᱛᱮ ᱥᱟᱨᱴ ᱠᱚ ᱢᱮᱱᱟᱜᱼᱟ, ᱠᱮᱯ ᱠᱚ ᱢᱮᱱᱟᱜᱼᱟ ᱜᱤᱫᱽᱨᱟᱹ ᱠᱚᱣᱟᱜ᱾ ᱪᱮᱫ ᱞᱟᱝ ᱦᱟᱛᱟᱣᱟ ᱢᱟ ᱱᱤᱛᱚᱜ? ᱦᱩᱰᱤ᱾ ᱦᱩᱰᱤ? ᱢᱚᱡᱽ ᱵᱟᱞᱟ ᱦᱩᱰᱤ ᱜᱮᱛᱚ? ᱫᱟᱢ ᱵᱟᱞᱟ ᱜᱮᱛᱚ? ᱦᱮᱸ᱾ ᱟᱨ ᱪᱟᱞᱟᱜ ᱠᱟᱱᱟᱞᱮ ᱱᱟᱦᱟᱜ ᱱᱤᱛᱚᱜ ᱦᱩᱰᱤ ᱠᱤᱨᱤᱧ ᱱᱟᱦᱟᱜ ᱱᱩᱭ ᱞᱟᱹᱜᱤᱫ᱾ ᱱᱤᱛᱚᱜ ᱡᱮᱠᱮᱴ ᱫᱚᱞᱤᱧ ᱠᱤᱨᱤᱧ ᱠᱮᱫᱟ᱾ ᱱᱚᱜᱼᱚᱭ ᱦᱚᱨᱚᱜ ᱟᱠᱟᱫ ᱱᱚᱣᱟ ᱡᱮᱠᱮᱴ ᱜᱮ᱾ ᱟᱫᱚ ᱠᱚᱢᱮᱱᱴ ᱱᱟᱦᱟᱜ ᱞᱟᱹᱭ ᱯᱮ ᱵᱚᱞᱮ ᱱᱚᱣᱟ ᱡᱮᱠᱮᱴ ᱛᱤᱱᱟᱹᱜ ᱛᱮᱞᱤᱧ ᱠᱤᱨᱤᱧ ᱠᱮᱫᱟ, ᱴᱷᱤᱠ ᱜᱮᱭᱟ? ᱱᱤᱛ ᱫᱚ ᱱᱟᱦᱟᱜ ᱵᱟᱹᱧ ᱞᱟᱹᱭ ᱟᱯᱮᱭᱟ᱾ ᱠᱚᱢᱮᱱᱴ ᱥᱮᱠᱥᱚᱱ ᱨᱮ ᱱᱟᱦᱟᱜ ᱠᱚᱢᱮᱱᱴ ᱜᱚᱫ ᱠᱟᱜ ᱵᱚᱞᱮ ᱱᱚᱣᱟ ᱛᱤᱱᱟᱹᱜ ᱜᱟᱱ ᱫᱟᱢ ᱦᱩᱭ ᱫᱟᱲᱮᱭᱟᱜᱼᱟ᱾ ᱟᱨ ᱚᱱᱠᱟ ᱛᱮᱯᱮ ᱧᱮᱞ ᱫᱟᱲᱮᱭᱟᱜᱼᱟ ᱨᱚᱝ ᱠᱚ ᱨᱮᱭᱟᱜ ᱦᱟᱹᱴᱭᱟᱹ ᱢᱮᱱᱟᱜᱼᱟ, ᱠᱩᱲᱤ ᱦᱚᱲᱟᱜ ᱱᱚᱜᱼᱚ ᱱᱚᱣᱟ ᱠᱚᱨᱮ ᱯᱟᱜᱽᱨᱟ ᱠᱚ, ᱱᱚᱜᱼᱚ ᱱᱚᱣᱟ ᱠᱚᱨᱮ ᱢᱮᱱᱟᱜᱼᱟ, ᱞᱟᱭᱤᱴ ᱠᱚ ᱢᱮᱱᱟᱜᱼᱟ, ᱚᱱᱠᱟ ᱯᱮ ᱧᱮᱞ ᱫᱟᱲᱮᱭᱟᱜᱼᱟ᱾ ᱟᱨ ᱱᱚᱱᱛᱮ ᱫᱚ ᱢᱮᱱᱟᱜᱼᱟ ᱪᱮᱫ? ᱟᱨ ᱱᱚᱣᱟ ᱫᱚ ᱵᱤᱱᱴᱷᱤ, ᱠᱟᱹᱭᱫᱟᱹ᱾ ᱚᱸᱰᱮ ᱡᱷᱟᱹᱞᱤ ᱢᱮᱱᱟᱜᱼᱟ, ᱱᱚᱣᱟ ᱪᱮᱫ ᱡᱷᱟᱹᱞᱤᱭᱟ? ᱯᱩᱴᱷᱤ ᱡᱷᱟᱹᱞᱤ᱾ ᱚᱱᱟ ᱥᱮ ᱚᱱᱛᱮ, ᱱᱚᱸᱰᱮ ᱫᱚ ᱟᱹᱰᱤ ᱥᱚᱥᱛᱟ ᱥᱚᱥᱛᱟ ᱠᱤᱪᱨᱤᱡ ᱠᱚ ᱧᱟᱢᱟ ᱱᱚᱸᱰᱮ᱾ ᱡᱟᱦᱟᱸᱭ ᱠᱚ ᱵᱟᱯᱮ ᱦᱟᱛᱟᱣ ᱠᱟᱜ ᱠᱷᱟᱱ ᱱᱚᱛᱮ ᱨᱮ ᱦᱟᱛᱟᱣ ᱛᱟᱵᱚᱱ ᱯᱮ᱾ 50 ᱴᱟᱠᱟ, 100 ᱴᱟᱠᱟ ᱛᱮ ᱱᱚᱸᱰᱮ ᱯᱮ ᱧᱟᱢᱟ᱾ ᱡᱟᱦᱟᱸᱭ ᱨᱮᱸᱜᱮᱡ ᱯᱟᱹᱴᱤ ᱢᱮᱱᱟᱜ ᱯᱮ ᱠᱷᱟᱡ ᱱᱚᱸᱰᱮ ᱦᱚᱸᱯᱮ ᱦᱮᱡ ᱫᱟᱲᱮᱭᱟᱜᱼᱟ, ᱱᱚᱸᱰᱮ ᱯᱮ ᱦᱟᱛᱟᱣ ᱫᱟᱲᱮᱭᱟᱜᱼᱟ᱾ ᱱᱚᱜᱼᱚ ᱱᱚᱝᱠᱟ ᱢᱮᱱᱟᱜᱼᱟ, ᱚᱱᱟ ᱯᱮ ᱧᱮᱞ ᱫᱟᱲᱮᱭᱟᱜᱼᱟ᱾ ᱱᱚᱸᱰᱮ ᱯᱮ ᱧᱮᱞ ᱫᱟᱲᱮᱭᱟᱜᱼᱟ᱾ ᱛᱚᱵᱮ ᱜᱟᱛᱮ ᱠᱚ, ᱟᱯᱮ ᱱᱟᱦᱟᱜ ᱱᱚᱣᱟ ᱵᱞᱚᱜ ᱵᱷᱤᱰᱤᱭᱳ ᱨᱮ ᱱᱟᱦᱟᱜ ᱟᱯᱮ ᱵᱟᱱᱟᱣ ᱱᱟᱦᱟᱜ ᱛᱟᱦᱮᱱ ᱯᱮ, ᱴᱷᱤᱠ ᱜᱮᱭᱟ? ᱱᱤᱛ ᱫᱚ ᱦᱩᱰᱤ ᱠᱤᱨᱤᱧ ᱞᱤᱧ ᱪᱟᱞᱟᱜ ᱠᱟᱱᱟ᱾ ᱱᱚᱣᱟ ᱚᱸᱰᱮ ᱜᱮ ᱟᱠᱟ ᱠᱟᱢ ᱥᱮ ᱥᱟᱭᱤᱰ ᱨᱮ᱾ ᱟᱨ ᱱᱚᱣᱟ ᱵᱩᱞᱮᱴ ᱜᱟᱹᱰᱤ ᱛᱮᱞᱤᱧ ᱦᱮᱡ ᱠᱟᱱᱟ᱾ ᱱᱩᱭ ᱠᱚᱲᱟᱣᱟᱜ ᱵᱩᱞᱮᱴ ᱠᱟᱱᱟ ᱱᱚᱣᱟ ᱫᱚ, ᱪᱟᱱᱫᱚᱱ ᱵᱟᱹᱵᱩᱣᱟᱜ ᱵᱩᱞᱮᱴ ᱠᱟᱱᱟ᱾ ᱟᱨ ᱱᱚᱣᱟ ᱡᱮᱠᱮᱴ ᱛᱮ ᱟᱹᱰᱤ ᱡᱷᱟᱠᱟᱥ ᱮᱢ ᱧᱮᱞᱚᱜ ᱠᱟᱱ ᱨᱳᱜᱟ᱾ ᱦᱮᱸ? ᱵᱩᱞᱮᱴ ᱨᱮᱫᱚ ᱱᱚᱣᱟ ᱡᱮᱠᱮᱴ ᱛᱮᱜᱮ ᱢᱮᱞᱟᱜ ᱠᱟᱱᱟ ᱥᱟᱹᱨᱤᱱᱟᱜ᱾ ᱱᱚᱝᱠᱟ ᱱᱚᱰᱮ ᱚᱨ ᱛᱟᱞᱟᱝ ᱢᱮ ᱛᱷᱚᱲᱟ ᱜᱟᱱ᱾ ᱵᱮᱠ ᱜᱤᱭᱟᱨ ᱞᱟᱜᱟᱣ ᱢᱮ᱾ ᱵᱮᱠ ᱜᱤᱭᱟᱨ ᱵᱟᱹᱱᱩᱜᱼᱟ, ᱚᱱᱟ ᱛᱮᱜᱮ᱾ ᱵᱮᱠ ᱜᱤᱭᱟᱨ ᱱᱚᱣᱟ ᱵᱩᱞᱮᱴ ᱨᱮ ᱮᱢᱚᱜ ᱡᱟᱹᱨᱩᱲ ᱠᱟᱱᱟ ᱥᱟᱹᱨᱤᱱᱟᱜ᱾ ᱩᱱᱟᱹᱜ ᱵᱷᱟᱨᱤ ᱜᱟᱹᱰᱤ ᱨᱮ ᱵᱟᱠᱚ ᱮᱢ ᱮᱫᱟ, ᱢᱮᱱᱠᱷᱟᱱ ᱮᱢᱚᱜ ᱡᱟᱹᱨᱩᱲ ᱠᱟᱱᱟ᱾ ᱜᱷᱩᱢᱟᱣ, ᱜᱷᱩᱢᱟᱣ᱾ ᱱᱤᱛᱚᱜ ᱦᱩᱰᱤ ᱦᱟᱛᱟᱣ ᱱᱟᱦᱟᱜ ᱞᱤᱧ ᱪᱟᱞᱟᱜ ᱠᱟᱱᱟ᱾ ᱱᱚᱰᱮ ᱦᱩᱰᱤ ᱵᱟᱞᱟ ᱞᱤᱧ ᱠᱩᱞᱤ ᱞᱮᱫᱮᱭᱟ, ᱟᱹᱰᱤ ᱰᱷᱮᱨ ᱫᱟᱢ ᱮᱫᱟ, 400 ᱴᱟᱠᱟ, ᱟᱨ ᱩᱱᱟᱹᱜ ᱠᱳᱣᱟᱞᱤᱴᱤ ᱦᱚᱸ ᱵᱟᱝ ᱢᱚᱡᱟ᱾ ᱟᱫᱚ ᱦᱟᱱᱛᱮ ᱢᱚᱡᱽ ᱫᱚᱠᱟᱱ ᱥᱮᱫ ᱨᱮᱞᱤᱧ ᱧᱮᱞᱟ ᱱᱟᱦᱟᱜ᱾ ᱪᱟᱞᱟᱜ ᱠᱟᱱᱟ ᱱᱤᱛᱚᱜ ᱦᱩᱰᱤ ᱫᱚᱠᱟᱱ ᱥᱮᱫ ᱜᱮ᱾ ᱦᱩᱰᱤ ᱡᱮᱠᱮᱴ ᱞᱤᱧ ᱠᱤᱨᱤᱧ ᱟᱫᱮᱭᱟ, ᱦᱩᱰᱤ ᱵᱟᱹᱱᱩᱜ ᱛᱟᱭᱟ, ᱦᱩᱰᱤ ᱱᱟᱦᱟᱜ ᱞᱤᱧ ᱠᱤᱨᱤᱧ ᱮᱫᱟ᱾ ᱧᱮᱞ ᱮᱫᱟ ᱛᱤᱱᱟᱹᱜ, ᱪᱮᱫ ᱞᱮᱠᱟᱱᱟᱜ ᱦᱩᱰᱤ ᱱᱟᱦᱟᱜ ᱞᱤᱧ ᱧᱟᱢ ᱮᱫᱟ ᱱᱟᱦᱟᱜ᱾ 400-500 ᱛᱮᱞᱤᱧ ᱧᱟᱢ ᱞᱮᱠᱷᱟᱱ ᱞᱤᱧ ᱠᱤᱨᱤᱧᱟ, ᱦᱟᱝ? ᱛᱤᱱᱟᱹᱜ ᱫᱟᱢ ᱵᱟᱞᱟ? 400-500 ᱵᱟᱞᱟ? ᱥᱚᱥᱛᱟ ᱵᱟᱞᱟ᱾ ᱠᱚᱲᱟ ᱦᱚᱲ ᱫᱚᱢ ᱵᱟᱲᱟᱭ ᱜᱮᱭᱟ ᱛᱚ, ᱰᱟᱺᱜᱩᱣᱟᱹ ᱠᱚᱲᱟ ᱫᱚ ᱡᱟᱦᱟᱸ ᱞᱮᱠᱟᱱᱟᱜ ᱜᱮ ᱦᱚᱨᱚᱜ ᱦᱩᱭᱩᱜᱼᱟ᱾ ᱪᱮᱫᱟᱜ ᱥᱮ ᱠᱟᱢᱟᱣ ᱵᱟᱢ ᱠᱟᱢᱟᱣ ᱫᱟ, ᱫᱟᱢ ᱫᱟᱢ ᱦᱚᱨᱚᱜ, ᱚᱱᱠᱟ ᱫᱚ ᱵᱟᱝ ᱠᱟᱱᱟ᱾ ᱱᱚᱜᱼᱚ ᱱᱚᱝᱠᱟ ᱛᱮ ᱢᱮᱱᱟᱜᱼᱟ ᱚᱱᱟ ᱵᱞᱟᱣᱩᱡᱽ᱾ ᱟᱹᱰᱤ ᱵᱷᱤᱲ ᱜᱮᱭᱟ ᱱᱤᱛᱚᱜ, ᱵᱚᱨᱫᱷᱚᱢᱟᱱ ᱠᱷᱚᱱ ᱦᱟᱹᱴᱭᱟᱹ ᱦᱚᱲ ᱠᱚ ᱦᱮᱡ ᱵᱟᱲᱟ ᱟᱠᱟᱱᱟ᱾ ᱟᱹᱰᱤ ᱵᱷᱤᱲ ᱟᱹᱭᱠᱟᱹᱜ ᱠᱟᱱ ᱜᱮᱭᱟ᱾ ᱪᱟᱞᱟᱣᱮᱱ ᱦᱟᱹᱴᱭᱟᱹ ᱨᱮ ᱤᱱᱟᱹᱜ ᱵᱷᱤᱲ ᱵᱟᱝ ᱛᱟᱦᱮᱸ ᱠᱟᱱᱟ, ᱱᱚᱣᱟ ᱤᱭᱟᱹᱛᱮ ᱵᱚᱞᱮ ᱵᱚᱨᱫᱷᱚᱢᱟᱱ ᱦᱚᱲ ᱠᱚ ᱪᱟᱞᱟᱣ ᱵᱟᱲᱟ ᱟᱠᱟᱱ ᱛᱟᱦᱮᱱᱟ, ᱱᱤᱛ ᱫᱚᱠᱚ ᱨᱩᱣᱟᱹᱲ ᱦᱮᱡ ᱮᱱᱟ ᱟᱨ ᱱᱚᱜᱼᱚ ᱱᱚᱝᱠᱟ ᱵᱷᱤᱲ ᱠᱟᱱᱟ᱾ ᱯᱮ ᱧᱮᱞ ᱫᱟᱲᱮᱭᱟᱜᱼᱟ, ᱵᱟᱱᱟᱨ ᱱᱟᱠᱷᱟ ᱛᱮ ᱮᱠᱫᱚᱢ ᱠᱷᱟᱪᱟᱠᱷᱟᱪ ᱵᱷᱚᱨᱟᱣᱟ ᱢᱮᱱᱟᱜᱼᱟ᱾ ᱠᱚᱢᱵᱚᱞ ᱠᱚ ᱢᱮᱱᱟᱜᱼᱟ, ᱵᱤᱪᱷᱟᱹᱣᱲᱤ ᱠᱚ ᱢᱮᱱᱟᱜᱼᱟ᱾ ᱱᱚᱸᱰᱮ ᱫᱚ ᱵᱟᱭᱤᱠ ᱥᱴᱮᱱᱰ ᱠᱟᱱᱟ᱾ ᱱᱚᱸᱰᱮ ᱫᱚ ᱟᱹᱞᱤᱧ ᱫᱚ ᱵᱟᱹᱞᱤᱧ ᱫᱚᱦᱚ ᱞᱮᱫᱟ, ᱮᱱᱟᱱ ᱠᱚ ᱢᱮᱛᱟᱣ ᱞᱤᱧ ᱠᱟᱱ ᱛᱟᱦᱮᱱ ᱜᱮᱭᱟ ᱵᱚᱞᱮ ᱱᱚᱸᱰᱮ ᱫᱚᱦᱚᱭ ᱯᱮ, ᱟᱫᱚ ᱵᱟᱹᱞᱤᱧ ᱫᱚᱦᱚ ᱞᱮᱫᱟ ᱟᱹᱞᱤᱧ ᱫᱚ᱾ ᱪᱮᱫ ᱮᱢ ᱫᱚᱦᱚᱭᱟ ᱠᱚᱲᱟ ᱦᱚᱲ, 30-40 ᱴᱟᱠᱟ ᱟᱹᱣᱲᱤ ᱠᱚ ᱦᱟᱛᱟᱣᱟ ᱢᱤᱫ ᱜᱷᱟᱹᱲᱤ ᱦᱟᱹᱴᱭᱟᱹᱜ ᱵᱟᱞᱟ ᱫᱚ ᱪᱮᱫ᱾ ᱱᱚᱸᱰᱮ ᱟᱹᱰᱤ ᱵᱷᱤᱲ ᱭᱟ᱾ ᱟᱹᱰᱤ ᱡᱟᱢ ᱱᱚᱸᱰᱮ ᱟᱹᱭᱠᱟᱹᱜ ᱠᱟᱱᱟ᱾ ᱪᱮᱫ ᱞᱮᱠᱟ ᱦᱟᱸᱜ ᱞᱤᱧ ᱛᱟᱵᱚᱜ ᱠᱟᱱᱟ, ᱧᱮᱞ ᱦᱚᱪᱚᱭᱮᱫ ᱯᱮᱭᱟᱞᱤᱧ ᱦᱟᱸᱜ᱾ ᱟᱹᱰᱤ ᱵᱷᱤᱲ ᱜᱮᱭᱟ, ᱮᱠᱫᱚᱢ ᱠᱷᱟᱪᱟᱠᱷᱟᱪ ᱵᱷᱚᱨᱟᱣᱟ ᱢᱮᱱᱟᱜᱼᱟ ᱵᱟᱭᱤᱠ ᱠᱚ᱾ ᱟᱹᱞᱤᱧᱟᱜ ᱫᱚ ᱵᱩᱞᱮᱴ ᱠᱟᱱ ᱛᱮ ᱛᱷᱚᱲᱟ ᱫᱤᱠᱠᱟᱛ ᱧᱚᱜ ᱟᱹᱭᱠᱟᱹᱜ ᱠᱟᱱᱟ ᱵᱷᱤᱲ ᱵᱷᱟᱲ ᱨᱮ᱾ ᱟᱫᱚ ᱦᱮᱵᱤ ᱰᱨᱟᱭᱵᱷᱟᱨ ᱠᱟᱱ ᱛᱟᱹᱞᱤᱧᱟᱭ, ᱰᱨᱟᱭᱵᱷᱟᱨ ᱦᱮᱵᱤ ᱜᱮᱭᱟ, ᱚᱱᱟᱛᱮ ᱡᱟᱦᱟᱱᱟᱜ ᱴᱮᱱᱥᱚᱱ ᱫᱚ ᱵᱟᱹᱱᱩᱜᱼᱟ, ᱵᱚᱞᱮ ᱡᱟᱦᱟᱱᱟᱜ ᱫᱤᱠᱠᱟᱛ ᱫᱚ ᱵᱟᱹᱱᱩᱜᱼᱟ᱾ ᱟᱨ ᱧᱮᱞ ᱫᱟᱵᱚᱱ ᱦᱟᱸᱜ, ᱯᱩᱨᱟᱹ ᱦᱟᱹᱴᱭᱟᱹ ᱱᱟᱜ ᱞᱤᱧ ᱜᱷᱩᱢᱟᱹᱣ ᱯᱮᱭᱟ, ᱴᱷᱤᱠ ᱜᱮᱭᱟ? ᱢᱟᱨᱠᱮᱴ ᱠᱚ ᱦᱟᱸᱜ ᱞᱤᱧ ᱧᱮᱞ ᱦᱚᱪᱚ ᱯᱮᱭᱟ᱾ ᱚᱠᱚᱭ ᱠᱚ ᱵᱟᱯᱮ ᱧᱮᱞ ᱠᱟᱫᱟ ᱦᱤᱨᱚᱱᱯᱩᱨ ᱨᱮᱭᱟᱜ ᱢᱟᱨᱠᱮᱴ, ᱟᱯᱮ ᱦᱚᱸ ᱱᱟᱜ ᱞᱤᱧ ᱧᱮᱞ ᱦᱚᱪᱚ ᱯᱮᱭᱟ, ᱴᱷᱤᱠ ᱜᱮᱭᱟ? ᱟᱹᱞᱤᱧ ᱥᱟᱞᱟᱜ ᱱᱟᱜ ᱛᱟᱦᱮᱱ ᱯᱮ, ᱟᱨ ᱱᱚᱣᱟ ᱪᱮᱱᱮᱞ ᱨᱮᱯᱮ ᱱᱟᱣᱟ ᱠᱷᱟᱱ ᱪᱮᱱᱮᱞ ᱦᱟᱸᱜ ᱥᱟᱵᱥᱠᱨᱟᱭᱤᱵ ᱯᱮ, ᱵᱷᱤᱰᱤᱭᱳ ᱞᱟᱭᱤᱠ ᱯᱮ, ᱠᱚᱢᱮᱱᱴ ᱯᱮ᱾ ᱱᱚᱸᱰᱮ ᱢᱮᱱᱟᱭᱟ ᱴᱳᱴᱳ ᱵᱟᱞᱟ᱾ ᱟᱹᱰᱤ ᱵᱷᱤᱲ ᱭᱟ᱾ ᱦᱟᱹᱴᱭᱟᱹ᱾ ᱢᱟᱭᱟ, ᱛᱤᱨᱞᱟᱹᱱ ᱛᱤᱭᱟᱹᱜᱟ᱾ ᱦᱟᱱᱟ, ᱦᱟᱱᱟ, ᱦᱟᱱᱟ ᱜᱟᱹᱰᱤ ᱟᱫᱮᱨ ᱫᱟ ᱚᱱᱛᱮ, ᱚᱠᱟ ᱥᱮᱫ ᱟᱫᱚ ᱵᱚᱱ ᱥᱟᱭᱤᱰᱟ ᱟᱫᱚ ᱟᱵᱚ? कौन बिजली खपत करने वाला एलईडी बल्ब मात्र 60 रुपया में दिया जा रहा है। एक बल्ब मात्र 60 रुपया में दिया जा रहा है। दो बल्ब खरीदने पर एक बल्ब फ्री दिया जा रहा है। पूरा परिवार कंपनी की मांग में लेकर के मात्र हुडी दिखाइए तो भैया। ᱵᱚᱞᱚᱜ ᱢᱮ, ᱥᱩᱨᱩᱜ ᱢᱮ᱾ ᱜᱚᱨ ᱠᱤᱫᱤᱧᱟ ᱞᱟᱲᱟ ᱵᱮᱥ᱾ ᱛᱚ ᱱᱤᱛᱚᱜ ᱚᱸᱰᱮ ᱯᱷᱟᱭᱱᱟᱞᱤ ᱦᱩᱰᱤ ᱫᱚᱠᱟᱱ ᱞᱤᱧ ᱦᱮᱡ ᱴᱷᱤᱠ ᱠᱟᱱᱟᱞᱤᱧ, ᱦᱩᱰᱤ ᱫᱚᱠᱟᱱ᱾ ᱟᱨ ᱪᱮᱫ ᱞᱮᱠᱟᱱᱟᱜ ᱦᱩᱰᱤ ᱱᱟᱦᱟᱜ ᱞᱤᱧ ᱦᱟᱛᱟᱣ ᱮᱫᱟ ᱱᱟᱦᱟᱜ, ᱢᱚᱴᱮ 500 ᱯᱚᱭᱥᱟ ᱜᱮ ᱥᱟᱨᱮᱡ ᱠᱟᱱᱟ, ᱴᱷᱤᱠ ᱜᱮᱭᱟ᱾ ᱟᱫᱚ 500 ᱛᱮ ᱟᱜᱟᱨ ᱦᱩᱰᱤ ᱦᱩᱭᱩᱜ ᱠᱷᱟᱡ ᱴᱷᱤᱠ ᱜᱮᱭᱟ, ᱟᱫᱚ ᱱᱟᱥᱛᱟᱭᱟ ᱵᱟᱝ ᱦᱩᱭᱩᱜ? ᱦᱮᱸ? ᱧᱮᱞ ᱫᱟᱞᱤᱧ ᱦᱟᱸᱜ, 400-500 ᱜᱟᱱ ᱛᱮ ᱦᱩᱭ ᱞᱮᱱᱠᱷᱟᱱ ᱦᱩᱰᱤ ᱞᱤᱧ ᱦᱟᱛᱟᱣᱟ, ᱵᱟᱠᱷᱟᱡ ᱫᱚ ᱵᱟᱹᱞᱤᱧ ᱦᱟᱛᱟᱣᱟ ᱥᱮ᱾ ᱪᱮᱨᱠᱚ ᱩᱰᱩᱝ ᱟᱹᱞᱤᱧ ᱠᱟᱱᱟ, ᱱᱤᱛᱚᱜ ᱩᱰᱩᱝ ᱮ ᱪᱟᱞᱟᱣ ᱠᱟᱱᱟ ᱦᱟᱸᱜ᱾ ᱧᱮᱞ ᱫᱟᱵᱚᱱ᱾ मैरून में नहीं है, मैरून में, मैरून, मैरून, मैरून और ग्रे। ये तो मैरून में हो गया। ᱢᱟ, ᱚᱠᱟᱴᱟᱜ ᱠᱟᱞᱟᱨ ᱭᱟ? ᱚᱱᱟ ᱠᱟᱞᱟᱨ ᱠᱚ ᱩᱰᱩᱝ ᱠᱟᱜ ᱞᱤᱧᱟ, ᱯᱩᱱᱭᱟ ᱠᱚ ᱩᱰᱩᱝ ᱠᱟᱜ ᱞᱤᱧᱟ᱾ ᱱᱚᱜᱼᱚ ᱱᱚᱣᱟᱴᱟᱜ, ᱱᱚᱣᱟ, ᱨᱮᱰ, ᱯᱤᱝᱠ, बस यही कलर है। ᱚᱱᱟ ᱠᱟᱞᱟᱨ ᱦᱚᱸ ᱢᱚᱡᱽ ᱜᱮ᱾ ᱢᱤᱰᱤᱭᱟᱢ ᱨᱮᱧᱡᱽ ᱨᱮ ᱢᱮᱱᱟᱜ ᱜᱮᱭᱟ᱾ खोलिए तो, ᱚᱠᱟᱴᱟᱜ ᱠᱟᱞᱟᱨ ᱛᱮ ᱭᱟ? ᱪᱚᱞᱚ᱾ मीडियम रेंज का है ना? यही सब हुडी में ज्यादा मोटा नहीं रहता है। ᱢᱚᱡᱽ ᱜᱮᱭᱟ, ᱢᱚᱡᱽ ᱜᱮᱭᱟ᱾ ᱢᱚᱡᱽ ᱮᱢ ᱡᱩᱛᱮᱱ᱾ ᱟᱹᱰᱤ ᱪᱮᱦᱨᱟ ᱪᱚᱢ ᱧᱮᱞᱮᱱ᱾ ᱢᱟ, ᱛᱩᱫ ᱢᱮ᱾ ᱛᱚ, ᱱᱚᱣᱟ ᱜᱮᱢ ᱦᱚᱨᱚᱜᱟ᱾ ᱠᱟᱞᱟᱨ ᱫᱚ ᱴᱷᱤᱠ ᱜᱮᱭᱟ᱾ ᱠᱟᱞᱟᱨ ᱢᱚᱥᱛ ᱜᱮᱭᱟ᱾ ᱱᱚᱜᱼᱚᱭ ᱧᱮᱞ ᱯᱮ, ᱱᱚᱜᱼᱚ ᱱᱚᱣᱟ ᱞᱤᱧ ᱠᱤᱨᱤᱧ ᱮᱫᱟ ᱱᱟᱦᱟᱜ᱾ ᱠᱟᱞᱟᱨ ᱫᱚ ᱢᱚᱥᱛ ᱜᱮᱭᱟ, ᱴᱷᱤᱠ ᱜᱮᱭᱟ᱾ दाम बोलिए। दाम इसका 750 टका दीजिए। बहुत ज़्यादा बता रहे हो। बढ़िया चीज़ है ना, बढ़िया चीज़ है। और 40 टका पाएगा रामलाल? हाँ। ᱦᱮᱸ, 750 ᱴᱟᱠᱟᱭ ᱢᱮᱱᱫᱟ᱾ ᱠᱮᱫᱟ 400 ᱴᱟᱠᱟ ᱛᱮ, 750 ᱴᱟᱠᱟ ᱫᱟᱢ ᱞᱮᱫᱟ, ᱟᱫᱚ 400 ᱛᱮᱞᱤᱧ ᱦᱟᱛᱟᱣ ᱠᱮᱫᱟ᱾ ᱟᱨ ᱪᱮᱫ ᱮᱢ ᱢᱮᱱᱟ ᱛᱮ, ᱠᱚᱢ ᱵᱟᱡᱮᱴ ᱵᱟᱞᱟ ᱠᱟᱱᱟᱞᱤᱧ᱾ ᱟᱹᱰᱤ ᱨᱟᱹᱥᱠᱟᱹ ᱢᱮᱱᱟᱭᱟ᱾ ᱱᱟᱥᱛᱟ ᱦᱚᱪᱚ ᱞᱤᱧᱟ ᱥᱮ ᱵᱟᱝ? ᱵᱟᱝ᱾ ᱦᱮᱸ? ᱵᱟᱝ᱾ ᱦᱮᱸ, ᱱᱟᱥᱛᱟ ᱧᱚᱜ, ᱫᱟᱠᱟ ᱞᱟᱝ ᱡᱚᱢᱟ᱾ ᱠᱚᱢᱮᱱᱴ ᱯᱮ ᱪᱮᱫ ᱞᱮᱠᱟ, ᱱᱚᱣᱟ ᱠᱟᱞᱟᱨ ᱢᱚᱡᱟ ᱥᱮ ᱵᱟᱝ ᱢᱚᱡᱟ? ᱡᱟᱦᱟᱸᱭ ᱚᱞ ᱠᱟᱛᱮ ᱚᱞ ᱯᱮ᱾ ᱚᱱᱛᱮ ᱫᱚᱦᱚ ᱜᱚᱫ ᱠᱟᱜ ᱢᱮ, 400 ᱴᱟᱠᱟ ᱛᱮ᱾ ᱦᱚᱨᱚᱜ ᱩᱛᱟᱹᱨᱟᱹᱧ ᱟᱹᱰᱤ᱾ ᱦᱮᱸ, ᱦᱮᱸ, ᱟᱹᱰᱤ ᱢᱚᱡᱽ, ᱟᱹᱰᱤ ᱢᱚᱡᱽ᱾ ᱴᱷᱤᱠ ᱜᱮᱭᱟ, ᱢᱚᱡᱽ ᱛᱮᱜᱮᱢ ᱧᱮᱞᱚᱜ ᱠᱟᱱᱟ᱾ ᱫᱮᱞᱟ, ᱫᱮᱞᱟ᱾ ᱦᱮᱸ, ᱦᱮᱸ, ᱵᱷᱚᱨᱟᱢ, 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 ᱤᱧ ᱫᱚ ᱵᱟᱹᱧ ᱥᱟᱵ ᱵᱟᱲᱟᱭ ᱛᱟᱢᱟ᱾ ᱱᱚᱣᱟ ᱨᱮᱭᱟᱜ᱾ ᱛᱚ ᱯᱷᱟᱭᱱᱟᱞᱤ ᱦᱩᱰᱤ ᱠᱚᱦᱚᱸ ᱦᱩᱭᱱᱟ, ᱡᱮᱠᱮᱴ ᱦᱚᱸ ᱦᱩᱭᱱᱟ, ᱡᱚᱛᱚ ᱦᱩᱭᱱᱟ᱾ ᱱᱤᱛ ᱫᱚ ᱱᱟᱥᱛᱟ ᱜᱮ ᱱᱟᱦᱟᱜ ᱵᱟᱹᱠᱤ ᱢᱮᱱᱟᱜᱼᱟ᱾ ᱱᱟᱥᱛᱟ ᱦᱚᱪᱚ ᱞᱟᱝ ᱥᱮ ᱵᱟᱝ? ᱫᱮᱞᱟ ᱥᱮ, ᱯᱮᱦᱞᱮ ᱞᱟᱝ ᱪᱟᱞᱟᱣ ᱞᱮᱱ ᱜᱮ᱾ ᱟᱫᱚ ᱢᱚᱡᱽ ᱱᱟᱥᱛᱟ ᱞᱟᱝ ᱧᱟᱢ ᱠᱷᱟᱱ ᱱᱟᱥᱛᱟ ᱞᱟᱝ᱾ ᱱᱟᱥᱛᱟ ᱟᱹᱞᱤᱧ ᱥᱮ ᱚᱸᱰᱮ ᱢᱤᱫᱴᱮᱡ ᱢᱤᱫ ᱡᱟᱭᱜᱟ ᱨᱮ ᱱᱟᱥᱛᱟ ᱫᱚᱠᱟᱱᱤᱧ ᱧᱮᱞ ᱠᱟᱫᱟ, ᱚᱸᱰᱮᱧ ᱱᱟᱥᱛᱟ, ᱤᱥᱠᱮ ᱵᱟᱫ ᱫᱚ ᱚᱲᱟᱜ ᱜᱮ ᱪᱟᱞᱟᱣ ᱦᱩᱭᱩᱜᱼᱟ ᱱᱟᱦᱟᱜ᱾ ᱛᱟᱦᱮᱱ ᱯᱮ ᱱᱟᱦᱟᱜ ᱱᱚᱣᱟ ᱵᱷᱤᱰᱤᱭᱳ ᱨᱮ ᱱᱟᱦᱟᱜ ᱵᱮᱱᱟᱣᱟ, ᱴᱷᱤᱠ ᱜᱮᱭᱟ? ᱟᱨ ᱵᱷᱤᱰᱤᱭᱳ ᱯᱮ ᱠᱩᱥᱤᱭᱟᱜ ᱠᱷᱟᱡ ᱞᱟᱭᱤᱠ ᱯᱮ, ᱠᱚᱢᱮᱱᱴ ᱯᱮ, ᱪᱮᱱᱮᱞ ᱨᱮᱯᱮ ᱱᱟᱣᱟ ᱠᱷᱟᱡ ᱪᱮᱱᱮᱞ ᱥᱟᱵᱥᱠᱨᱟᱭᱤᱵ ᱯᱮ᱾